ᱥᱟᱱᱟᱢ ᱠᱚᱜᱮ ᱡᱚᱦᱟᱨ᱾ ᱤᱧᱟᱹᱜ ᱱᱚᱣᱟ ᱵᱞᱚᱜ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱡᱳᱜᱤ ᱢᱟᱹᱡᱷᱤ᱾ ᱛᱮᱦᱮᱧ ᱫᱚ ᱟᱞᱳᱪᱚᱱᱟᱭᱟᱵᱚ, ᱤᱧ ᱱᱚᱜᱼᱚᱭ 15 ᱫᱤᱱ, 20 ᱫᱤᱱ ᱡᱮ ᱵᱷᱤᱰᱤᱭᱳ ᱵᱟᱹᱧ ᱵᱮᱱᱟᱣ ᱞᱮᱫᱼᱟ, ᱟᱹᱰᱤ ᱦᱟᱨᱠᱮᱛ ᱨᱤᱧ ᱛᱟᱦᱮᱸ ᱠᱟᱱᱟ, ᱚᱱᱟ ᱠᱚᱜᱮ ᱵᱚ ᱟᱞᱳᱪᱚᱱᱟᱭᱟ᱾ ᱤᱧ ᱱᱚᱝᱠᱟ ᱯᱚᱨᱤᱥᱛᱷᱤᱛᱤ ᱨᱤᱧ ᱯᱟᱲᱟᱣ ᱞᱮᱱᱟ ᱡᱮ 15-20 ᱫᱤᱱ ᱫᱷᱟᱹᱨᱤᱡ ᱮᱠᱫᱚᱢ ᱰᱟᱭᱨᱤᱭᱟ ᱨᱤᱧ ᱯᱟᱲᱟᱣᱮᱱᱟ᱾ ᱰᱟᱭᱨᱤᱭᱟ ᱨᱤᱧ ᱯᱟᱲᱟᱣᱮᱱ ᱠᱷᱟᱱ ᱫᱚ ᱪᱮᱫ ᱨᱟᱱ ᱦᱚᱸ ᱵᱟᱭ ᱠᱟᱹᱢᱤ ᱞᱮᱫᱼᱟ᱾ ᱨᱟᱱ ᱵᱟᱭ ᱠᱟᱹᱢᱤ ᱞᱮᱫ ᱠᱷᱟᱱ ᱟᱹᱰᱤ ᱛᱮᱫ ᱤᱧ ᱦᱟᱨᱠᱮᱛ ᱮᱱᱟ᱾ ᱮᱰᱢᱤᱥᱚᱱ ᱠᱤᱫᱤᱧᱟ ᱠᱚ, ᱮᱰᱢᱤᱥᱚᱱ ᱠᱟᱛᱮ ᱚᱸᱰᱮ ᱥᱤᱞᱟᱭᱤᱱ ᱠᱚ ᱪᱟᱹᱞᱩᱭᱮᱱᱟ, ᱥᱤᱞᱟᱭᱤᱱ ᱠᱚ, ᱤᱧᱡᱮᱠᱥᱚᱱ ᱠᱚ, ᱨᱟᱱ ᱠᱚᱠᱚ ᱮᱢᱟᱫᱤᱧᱟ᱾ ᱚᱱᱠᱟ ᱜᱮ ᱨᱟᱱ ᱠᱚᱦᱚᱸ ᱵᱟᱭ ᱠᱟᱹᱢᱤ ᱞᱮᱫᱼᱟ᱾ ᱛᱚ ᱢᱤᱫᱴᱟᱝ ᱨᱟᱱ ᱠᱚ ᱮᱢᱟᱫᱤᱧᱟ, ᱚᱱᱟ ᱨᱟᱱ ᱜᱮᱠᱚ ᱡᱟᱦᱳ ᱠᱟᱹᱢᱤ ᱠᱮᱜᱼᱟ᱾ ᱤᱱᱟᱹ ᱯᱚᱨᱮ ᱠᱷᱚᱱ ᱛᱟᱭᱚᱢ ᱫᱚ ᱟᱫᱚ ᱢᱤᱫᱴᱟᱝ ᱴᱷᱤᱠ ᱮᱱᱟ᱾ ᱵᱤᱯᱷᱤᱞᱟᱠ ᱠᱚ ᱮᱢᱟᱫᱤᱧᱟ᱾ ᱟᱨ ᱚᱱᱟ ᱥᱟᱶᱛᱮ ᱟᱨ ᱢᱤᱫᱴᱟᱝ ᱦᱩᱭᱩᱜ ᱠᱟᱱᱟ ᱨᱮᱯᱷᱟᱠᱥᱤᱢᱤᱱ ᱴᱮᱵᱞᱮᱴᱥ᱾ ᱤᱱᱟᱹ ᱨᱟᱱ ᱛᱮᱜᱮ ᱡᱟᱦᱳ ᱤᱧ ᱵᱮᱥ ᱮᱱᱟ᱾ ᱵᱮᱥ ᱠᱟᱛᱮ ᱱᱤᱛᱚᱜ ᱫᱚ ᱠᱤᱱᱛᱩ ᱮᱠᱫᱚᱢ ᱯᱩᱨᱟᱹ ᱡᱩᱲᱤᱭᱟᱹ ᱚᱝᱥᱚ ᱪᱟᱵᱟᱭᱮᱱᱟ, ᱯᱩᱨᱟᱹᱧ ᱫᱩᱨᱵᱚᱞ ᱩᱛᱟᱹᱨ ᱮᱱᱟ᱾ ᱛᱟᱨᱯᱚᱨᱮ ᱛᱤᱱ ᱡᱚᱦᱚᱜ ᱤᱧ ᱡᱷᱟᱰᱟᱜ ᱠᱟᱱ ᱛᱟᱦᱮᱸᱫ, ᱩᱱ ᱡᱚᱦᱚᱜ ᱦᱚᱸ ᱰᱟᱠᱛᱚᱨ ᱠᱚ ᱢᱮᱱ ᱠᱮᱜᱼᱟ ᱡᱮ ᱱᱩᱭ ᱫᱟᱜ ᱵᱟᱭ ᱧᱩᱭᱮᱫ ᱛᱮᱦᱚᱸ ᱜᱩᱡᱩᱜ ᱠᱟᱱᱟ, ᱟᱨ ᱫᱟᱜ ᱮ ᱧᱩᱭᱮᱫ ᱛᱮᱦᱚᱸ ᱜᱩᱡᱩᱜ ᱠᱟᱱᱟ᱾ ᱮᱱᱠᱷᱟᱱ ORS ᱫᱟᱜ ᱠᱚ ᱮᱢᱟᱫᱤᱧᱟ, ORS ᱫᱟᱜ ᱠᱚ ᱮᱢᱟᱫᱤᱧᱟ, ORS ᱫᱟᱜ ᱤᱧ ᱧᱩ ᱠᱮᱜᱼᱟ ᱠᱚᱢ ᱥᱮ ᱠᱚᱢ 1.5 ᱞᱤᱴᱟᱨ ᱢᱤᱫ ᱫᱤᱱ ᱨᱮ᱾ ᱮᱱᱠᱷᱟᱱ ᱡᱟᱸᱜᱟ ᱠᱚᱢᱟ ᱮᱠᱫᱚᱢ ᱯᱩᱨᱟᱹ ᱯᱷᱩᱞᱟᱹᱣ ᱪᱟᱵᱟᱭᱮᱱ ᱛᱤᱧᱟᱹ᱾ ᱡᱟᱸᱜᱟ ᱠᱚ ᱯᱷᱩᱞᱟᱹᱣ ᱪᱟᱵᱟᱭᱮᱱ ᱠᱷᱟᱱ ᱫᱚ ᱰᱟᱭᱟᱞᱤᱥᱤᱥ ᱠᱤᱫᱤᱧᱟ ᱠᱚ᱾ ᱰᱟᱭᱟᱞᱤᱥᱤᱥ ᱠᱮᱫ ᱠᱷᱟᱱ ᱡᱟᱦᱳ ᱠᱤᱪᱷᱤ ᱨᱮᱦᱚᱸ ᱠᱚᱢ ᱧᱚᱜ ᱮᱱᱟ᱾ ᱠᱚᱢ ᱧᱚᱜ ᱠᱟᱛᱮ ᱠᱤᱱᱛᱩ ᱫᱩᱨᱵᱚᱞ ᱫᱚ ᱟᱹᱰᱤ ᱜᱟᱱᱤᱧ ᱵᱩᱡᱷᱟᱹᱣᱮᱫᱼᱟ, ᱟᱹᱰᱤ ᱜᱟᱱᱤᱧ ᱦᱟᱨᱠᱮᱛ ᱮᱱᱟ᱾ ᱮᱠᱫᱚᱢ ᱯᱩᱨᱟᱹ ᱦᱚᱲᱢᱚ ᱠᱚ ᱨᱚᱦᱚᱲ ᱪᱟᱵᱟ ᱟᱠᱟᱱ ᱛᱤᱧᱟᱹ ᱱᱤᱭᱟᱹ ᱫᱮᱠᱷᱟ ᱫᱚ᱾ ᱟᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱦᱚᱴᱚᱜ ᱨᱮᱱᱟᱜ ᱜᱮ ᱠᱷᱟᱹᱞᱤ ᱟᱨ 15 ᱫᱤᱱ ᱵᱟᱹᱠᱤ ᱢᱮᱱᱟᱜᱼᱟ᱾ 15 ᱫᱤᱱ ᱯᱚᱨᱮ ᱱᱚᱣᱟ ᱫᱚ ᱨᱟᱲᱟᱜᱼᱟ ᱱᱟᱦᱟᱜ᱾ ᱱᱚᱰᱮ ᱱᱚᱣᱟ ᱵᱟᱨ ᱫᱮᱠᱷᱟ ᱜᱟᱱ ᱱᱚᱣᱟ ᱨᱮ ᱡᱟᱦᱟᱸ ᱱᱚᱣᱟ ᱵᱮᱥ ᱦᱮᱡ ᱮᱱᱟ, ᱱᱚᱣᱟ ᱦᱚᱸ ᱱᱚᱰᱮ ᱠᱚ ᱢᱟ ᱟᱯᱮ ᱠᱚᱴᱷᱮᱱ ᱱᱤᱱᱟᱹᱜ ᱤᱧ ᱱᱮᱦᱚᱨᱚᱜ ᱠᱟᱱᱟ, ᱠᱤᱰᱱᱤ ᱵᱮᱢᱟᱨ ᱫᱚ ᱟᱹᱰᱤ ᱦᱟᱨᱠᱮᱛᱟ, ᱫᱟᱜ ᱦᱚᱸ ᱟᱹᱰᱤ ᱡᱳᱨ ᱛᱮᱛᱟᱝᱟ᱾ ᱮᱱᱠᱷᱟᱱ ᱫᱟᱜ ᱢᱟ ᱵᱟᱢ ᱧᱩ ᱫᱟᱲᱮᱭᱟᱜᱼᱟ, ᱫᱟᱜ ᱮᱢ ᱧᱩ ᱟᱠᱟᱫᱼᱟ ᱥᱮ ᱮᱠᱫᱚᱢ ᱯᱩᱨᱟᱹ ᱱᱚᱣᱟ ᱯᱷᱩᱥᱯᱷᱩᱥ ᱨᱮ ᱫᱟᱜ ᱡᱚᱢᱟᱜᱼᱟ᱾ ᱟᱨ ᱯᱷᱩᱥᱯᱷᱩᱥ ᱨᱮ ᱡᱚᱢᱟ ᱟᱠᱟᱱᱟ, ᱢᱮᱱᱠᱷᱟᱱ ᱰᱟᱭᱟᱞᱤᱥᱤᱥ ᱦᱚᱪᱚ ᱟᱹᱰᱤ ᱡᱳᱨ ᱦᱟᱨᱠᱮᱛᱟ᱾ ᱚᱱᱠᱟ ᱚᱱᱠᱟᱛᱮ ᱤᱱᱟᱹ ᱦᱤᱞᱳᱜ ᱫᱚ ᱟᱹᱰᱤ ᱡᱳᱨᱤᱧ ᱦᱟᱨᱠᱮᱛᱮᱱᱟ, ᱥᱟᱦᱮᱫ ᱜᱮ ᱵᱟᱹᱧ ᱠᱩᱲᱟᱹᱣ ᱫᱟᱲᱮᱭᱟᱜᱼᱟ᱾ ᱢᱮᱱᱮᱫ ᱤᱧ ᱯᱟᱞᱮᱧ ᱜᱚᱡ ᱜᱚᱫᱚᱜᱼᱟ ᱱᱟᱦᱟᱜ᱾ ᱟᱨ ᱮᱠᱫᱚᱢ ᱟᱨᱟᱜ ᱯᱩᱸᱰ ᱜᱤᱧ ᱵᱮᱸᱜᱮᱫ ᱠᱮᱜᱼᱟ, ᱥᱮᱬᱟ ᱥᱮᱬᱟᱧ ᱵᱮᱸᱜᱮᱫ ᱠᱮᱜᱼᱟ, ᱥᱟᱦᱮᱫ ᱜᱮ ᱵᱟᱹᱧ ᱠᱩᱲᱟᱹᱣ ᱫᱟᱲᱮᱭᱟᱜᱼᱟ᱾ ᱟᱨ ᱚᱠᱥᱤᱡᱮᱱ ᱠᱚ ᱞᱟᱜᱟᱣᱟᱫ ᱫᱤᱧᱟ᱾ ᱯᱨᱟᱭ 1 ᱜᱷᱚᱱᱴᱟ, 1.5 ᱜᱷᱚᱱᱴᱟ ᱯᱚᱨᱮ ᱱᱟ ᱡᱟᱭᱠᱤ ᱥᱟᱦᱮᱫ ᱤᱧ ᱠᱩᱲᱟᱹᱣ ᱠᱟᱜᱼᱟ᱾ ᱢᱮᱱᱠᱷᱟᱱ ᱚᱱᱠᱟ ᱦᱟᱨᱠᱮᱛᱟ ᱱᱚᱣᱟ ᱠᱤᱰᱱᱤ ᱵᱮᱢᱟᱨ ᱨᱮᱫᱚ᱾ ᱵᱞᱟᱰ ᱦᱚᱸ ᱯᱩᱨᱟᱹ ᱮᱠᱫᱚᱢ ᱟᱸᱡᱮᱫ ᱪᱟᱵᱟ ᱞᱮᱱ ᱛᱟᱦᱮᱸᱫ, ᱯᱩᱨᱟᱹ 4 ᱯᱚᱭᱮᱱᱴ ᱛᱟᱦᱮᱸ ᱠᱟᱱᱟ᱾ ᱢᱮᱱᱠᱷᱟᱱ ᱯᱮᱭᱟ ᱯᱮᱭᱟ ᱠᱚ ᱪᱚᱲᱦᱟᱣᱟᱫ ᱫᱤᱧᱟ᱾ ᱯᱮᱭᱟ ᱯᱮᱭᱟ ᱪᱚᱲᱦᱟᱣ ᱠᱟᱛᱮ ᱱᱤᱛᱚᱜ ᱡᱟᱦᱳᱠ ᱠᱤᱪᱷᱤ ᱨᱮᱦᱚᱸ ᱤᱱᱠᱟᱹ ᱱᱟᱥᱮ ᱱᱟᱥᱮ ᱵᱮᱥᱤᱧ ᱵᱩᱡᱷᱟᱹᱣᱮᱫᱼᱟ, ᱠᱤᱱᱛᱩ ᱛᱟᱲᱟᱢ ᱵᱟᱲᱟ ᱫᱚ ᱟᱹᱰᱤᱜᱟᱱ ᱞᱟᱸᱜᱟᱧ ᱵᱩᱡᱷᱟᱹᱣᱮᱫᱼᱟ᱾ ᱜᱤᱛᱤᱡ ᱨᱮᱜᱮᱧ ᱛᱟᱦᱮᱱ ᱠᱟᱱᱟ, ᱥᱤᱧ ᱦᱚᱸ ᱧᱤᱫᱟᱹ ᱦᱚᱸ ᱟᱹᱰᱤ ᱛᱮᱫ ᱤᱧ ᱦᱟᱨᱠᱮᱛᱚᱜ ᱠᱟᱱᱟ᱾ ᱢᱟᱲᱟᱝ ᱡᱟᱦᱟᱸ ᱞᱮᱠᱟ ᱯᱷᱩᱨᱛᱤᱧ ᱛᱟᱦᱮᱸ ᱠᱟᱱᱟ, ᱟᱫᱚ ᱚᱱᱠᱟ ᱯᱷᱩᱨᱛᱤ ᱫᱚ ᱵᱟᱹᱱᱩᱜ ᱤᱧᱟ ᱛᱮᱦᱮᱧ᱾ ᱱᱚᱣᱟ ᱠᱤᱰᱱᱤ ᱵᱮᱢᱟᱨ ᱟᱯᱮ ᱠᱚᱧ ᱢᱮᱛᱟ ᱯᱮ ᱠᱟᱱᱟ, ᱢᱟᱲᱟᱝ ᱨᱮ ᱡᱩᱫᱤ ᱯᱮ ᱨᱟᱱᱚᱜᱼᱟ ᱢᱮᱱᱠᱷᱟᱱ ᱫᱚ ᱵᱮᱥ ᱜᱮ, ᱟᱨ ᱡᱩᱫᱤ ᱢᱟᱲᱟᱝ ᱨᱮ ᱵᱟᱯᱮ ᱨᱟᱱᱚᱜᱼᱟ ᱢᱮᱱᱠᱷᱟᱱ ᱫᱚ ᱟᱹᱰᱤ ᱡᱳᱨ ᱯᱮ ᱦᱟᱨᱠᱮᱛᱚᱜᱼᱟ᱾ ᱮᱱᱠᱷᱟᱱ ᱱᱚᱣᱟ ᱵᱮᱢᱟᱨ ᱫᱚ ᱥᱞᱳ ᱯᱚᱭᱡᱚᱱ ᱞᱮᱠᱟᱭ ᱠᱟᱹᱢᱤ ᱠᱟᱱᱟ᱾ ᱱᱟᱥᱮᱱᱟᱜ ᱦᱚᱸ ᱰᱮᱨᱤ ᱠᱟᱱᱟ ᱢᱮᱱᱠᱷᱟᱱ ᱫᱚ ᱟᱹᱰᱤ ᱡᱳᱨ ᱦᱟᱨᱠᱮᱛᱟ᱾ ᱟᱵᱚ ᱢᱟ ᱮᱴᱟᱜ ᱥᱴᱮᱴ ᱨᱮᱱ ᱦᱚᱲ ᱠᱚᱢᱟ ᱵᱟᱠᱚ ᱧᱮᱞ ᱟᱠᱟᱫ ᱛᱟᱵᱚᱱᱟ ᱱᱚᱣᱟ ᱠᱚᱴᱚᱠ ᱰᱟᱠᱛᱚᱨ ᱠᱷᱟᱱᱟ ᱢᱟ᱾ ᱠᱚᱴᱚᱠ ᱰᱟᱠᱛᱚᱨ ᱠᱷᱟᱱᱟ ᱡᱩᱫᱤ ᱦᱮᱡ ᱠᱟᱛᱮ ᱚᱸᱰᱮ ᱴᱤᱠᱤᱴ ᱠᱟᱛᱮ, ᱳᱯᱤᱰᱤ ᱨᱮ ᱴᱤᱠᱤᱴ ᱠᱟᱛᱮ ᱰᱟᱠᱛᱚᱨ ᱠᱚ ᱥᱟᱞᱟᱜ ᱫᱮᱠᱷᱟ ᱠᱟᱛᱮ ᱡᱩᱫᱤ ᱨᱟᱱ ᱠᱚᱢ ᱤᱫᱤᱭᱟ, ᱢᱮᱱᱠᱷᱟᱱ ᱠᱤᱰᱱᱤ ᱵᱮᱢᱟᱨ ᱧᱟᱢ ᱛᱟᱨᱟ ᱨᱮ, ᱮᱱᱠᱷᱟᱱ ᱫᱚ ᱠᱷᱩᱵ ᱞᱚᱜᱚᱱᱮᱢ ᱵᱮᱥᱚᱜᱼᱟ, ᱪᱮᱫ ᱦᱚᱸ ᱚᱥᱩᱵᱤᱫᱷᱟ ᱵᱟᱝᱟ, ᱯᱩᱨᱟᱹ ᱯᱷᱨᱤ ᱛᱮ ᱨᱟᱱᱮᱢ ᱧᱟᱢᱟ᱾ ᱟᱯᱱᱟᱨ ᱪᱮᱫᱟᱜ ᱵᱟᱦᱨᱮ ᱨᱮ ᱚᱱᱠᱟᱢ ᱠᱷᱚᱨᱪᱚᱭᱟ, ᱚᱸᱰᱮ ᱜᱮ ᱩᱱᱟᱹᱜ ᱨᱟᱱ ᱧᱟᱢᱚᱜ ᱠᱟᱱᱟ, ᱵᱮᱥ ᱵᱮᱥᱟᱜ ᱨᱟᱱ᱾ ᱛᱚ ᱱᱤᱛᱚᱜ ᱢᱟ ᱤᱧ ᱢᱟ ᱰᱟᱭᱟᱞᱤᱥᱤᱥ ᱪᱟᱹᱞᱩ ᱟᱠᱟᱱ ᱛᱤᱧᱟᱹ᱾ ᱰᱟᱭᱟᱞᱤᱥᱤᱥ ᱨᱮᱫᱚ ᱢᱟᱱᱮ ᱰᱷᱮᱨᱚᱜᱼᱟ, ᱠᱚᱢᱚᱜᱼᱟ᱾ ᱵᱞᱟᱰ ᱡᱩᱫᱤ ᱠᱚᱢᱚᱜ ᱠᱷᱟᱱ ᱫᱚ ᱰᱷᱮᱨᱚᱜᱼᱟ, ᱟᱨ ᱵᱞᱟᱰ ᱡᱩᱫᱤ ᱯᱮᱨᱮᱡᱚᱜᱼᱟ ᱢᱮᱱᱠᱷᱟᱱ ᱫᱚ ᱠᱚᱢ ᱧᱚᱜᱚᱜᱼᱟ᱾ ᱤᱱᱠᱟᱹ ᱨᱮᱜᱮ ᱛᱟᱦᱮᱱᱟ ᱡᱤᱵᱚᱱ ᱥᱟᱨᱟ᱾ ᱟᱫᱚ ᱰᱟᱭᱟᱞᱤᱥᱤᱥ ᱨᱮᱜᱮᱢ ᱛᱟᱦᱮᱱᱟ, ᱟᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱠᱟᱹᱢᱤ ᱫᱟᱹᱢᱤ ᱜᱮ ᱱᱟᱥᱮᱱᱟᱜ ᱵᱟᱢ ᱫᱟᱲᱮᱭᱟᱜᱼᱟ᱾ ᱱᱤᱛᱚᱜ ᱫᱚ ᱟᱫᱷᱟ ᱠᱤᱞᱳ ᱜᱟᱱ ᱦᱚᱸ ᱵᱟᱹᱧ ᱛᱩᱞ ᱫᱟᱲᱮᱭᱟᱜ ᱠᱟᱱᱟ᱾ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ᱾ ᱢᱟ ᱛᱚᱵᱮ ᱠᱷᱟᱱ ᱡᱚᱛᱚ ᱜᱮ ᱡᱚᱦᱟᱨ᱾